ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱤᱢᱟᱱᱜᱚᱲ ᱫᱚ ᱚᱠᱟ ᱞᱮᱠᱟᱛᱮ ᱱᱚᱣᱟ ᱫᱚᱠᱚ ᱢᱟᱱᱟᱣᱮᱫ ᱠᱟᱱᱟ᱾ ᱛᱚ ᱟᱞᱮ ᱱᱚᱣᱟ ᱞᱮ ᱫᱷᱤᱠᱠᱟᱨ ᱞᱮ ᱢᱟᱱᱟᱣᱮᱫ ᱠᱟᱱᱟ, ᱠᱟᱨᱚᱱ ᱟᱵᱚ ᱡᱩᱫᱤ ᱥᱟᱹᱨᱤᱜᱮ ᱡᱟᱹᱛ ᱫᱩᱞᱟᱹᱲᱤᱭᱟᱹ, ᱥᱚᱢᱟᱡᱽ ᱥᱩᱥᱟᱹᱨᱤᱭᱟᱹ ᱞᱮᱠᱟᱛᱮ ᱵᱚᱱ ᱩᱰᱩᱠ ᱠᱟᱱ ᱠᱷᱟᱡ, ᱚᱠᱟᱴᱟᱜ ᱫᱚ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱣᱟᱜ ᱡᱚᱱᱚᱢ ᱫᱤᱵᱚᱥ ᱫᱚ ᱮᱠᱫᱚᱢ ᱦᱤᱞᱢᱤᱞ ᱥᱟᱞᱟᱜ ᱛᱮ ᱡᱚᱛᱚ ᱦᱚᱲ ᱜᱮ ᱢᱤᱞᱟᱹᱣ ᱠᱟᱛᱮ ᱜᱮ ᱱᱚᱣᱟ ᱠᱚᱫᱚ ᱢᱟᱱᱟᱣ ᱨᱮᱭᱟᱜ ᱫᱚᱨᱠᱟᱨ ᱢᱮᱱᱟᱜᱼᱟ᱾ ᱡᱮ ᱚᱠᱟᱴᱟᱜ ᱫᱚ ᱠᱟᱢᱨᱩ ᱫᱤᱥᱚᱢ ᱢᱚᱦᱳᱛᱥᱚᱵᱽ ᱢᱟᱱᱟᱣ ᱨᱮᱭᱟᱜ ᱠᱚ ᱜᱚᱴᱟᱣ ᱟᱠᱟᱫ, ᱚᱱᱟ ᱫᱚ ᱡᱮᱢᱚᱱ ᱚᱠᱟᱴᱟᱜ ᱫᱚ ᱫᱤᱱ ᱛᱟᱹᱨᱤᱠᱷ ᱢᱮᱱᱟᱜ, ᱚᱱᱟ ᱫᱚ ᱡᱟᱦᱟᱸ ᱞᱮᱠᱟ ᱛᱮᱜᱮ ᱠᱚ ᱟᱹᱨᱩ ᱯᱷᱮᱨᱟᱣ ᱢᱟ᱾ ᱛᱚᱵᱮ ᱛᱮᱦᱮᱧ ᱚᱠᱟᱴᱟᱜ ᱫᱚ All Santal Student Union Central Committee ᱨᱮᱭᱟᱜ ᱠᱚᱣᱟᱜ ᱱᱤᱨᱫᱮᱥ ᱞᱮᱠᱟᱛᱮ ᱛᱮᱦᱮᱧ ᱠᱚᱠᱲᱟᱡᱷᱟᱲ ᱡᱤᱞᱟᱹ ᱵᱟᱹᱭᱥᱤ ᱨᱮᱱ ᱛᱤᱱᱟᱹᱜ ᱯᱨᱮᱥᱤᱰᱮᱱᱴ, ᱥᱮᱠᱨᱮᱴᱟᱨᱤ ᱥᱟᱶᱛᱮ ᱨᱟᱹᱥᱤᱭᱟᱹ ᱠᱚ ᱟᱨ ᱢᱤᱢᱤᱫ ᱥᱴᱩᱰᱮᱱᱴ ᱠᱚ ᱥᱟᱶᱛᱮ ᱛᱮᱦᱮᱧ ᱱᱚᱣᱟ ᱯᱨᱮᱥ ᱢᱤᱴ ᱮᱢ ᱨᱮᱭᱟᱜ ᱡᱚᱥ ᱢᱚᱛᱞᱚᱵ ᱫᱚ ᱱᱤᱭᱟᱹ ᱜᱮ, ᱚᱠᱟᱴᱟᱜ ᱫᱚ ᱫᱟᱨᱟᱭ ᱠᱟᱱ 25, 26 ᱟᱨ 27 ᱢᱟᱨᱪ 2025 ᱨᱮᱭᱟᱜ ᱚᱠᱟᱴᱟᱜ 20 ᱫᱷᱟᱣᱟᱜ ᱟᱥᱩ ᱡᱟᱱᱟᱢ ᱢᱟᱦᱟ ᱢᱟᱱᱟᱣ ᱠᱟᱱ, ᱚᱠᱟ ᱫᱚ ᱜᱚᱥᱟᱭᱜᱟᱸᱣ ᱰᱤᱥᱴᱨᱤᱠᱴ ᱞᱟᱛᱟᱨ ᱨᱮᱭᱟᱜ ᱠᱟᱹᱥᱤᱭᱟᱹᱵᱟᱲᱤ ᱚᱨᱱᱟᱭ ᱵᱚᱞ ᱯᱷᱤᱞᱰ ᱴᱟᱺᱰᱤ ᱨᱮ ᱥᱟᱯᱲᱟᱣ ᱟᱠᱟᱱᱟ᱾ ᱚᱱᱟᱨᱮ ᱱᱚᱣᱟ ᱡᱤᱞᱟᱹ ᱵᱟᱹᱭᱥᱤ ᱥᱮᱫ ᱠᱷᱚᱱ ᱢᱤᱢᱤᱫ ᱴᱚᱞᱟ ᱨᱮᱱ ᱢᱟᱹᱡᱷᱤ ᱵᱟᱵᱟ, ᱢᱟᱹᱡᱷᱤ ᱜᱚᱜᱚ ᱟᱨ ᱥᱟᱶᱛᱮ ᱢᱤᱢᱤᱫ ᱵᱩᱫᱽᱫᱷᱤᱡᱤᱵᱤ ᱠᱚ, ᱥᱚᱢᱟᱡᱽ ᱨᱮᱱ ᱢᱤᱢᱤᱫ ᱟᱹᱭᱩᱨ ᱠᱚ ᱟᱨ ᱯᱟᱹᱴᱷᱩᱣᱟᱹ ᱠᱩᱲᱤ ᱠᱚᱲᱟ ᱠᱚ ᱞᱮ ᱱᱮᱣᱛᱟᱭᱮᱫ ᱠᱚ ᱠᱟᱱᱟ᱾ ᱩᱱᱨᱮ ᱡᱮᱢᱚᱱ ᱟᱹᱰᱤ ᱡᱟᱠ ᱡᱚᱢᱚᱠ ᱛᱮ ᱚᱸᱰᱮᱱᱟᱜ ᱯᱨᱳᱜᱨᱟᱢ ᱥᱮ ᱚᱱᱟ ᱥᱚᱵᱷᱟ ᱢᱚᱡᱽ ᱛᱮ ᱟᱹᱰᱤ ᱡᱟᱠ ᱡᱚᱢᱚᱠ ᱛᱮ ᱦᱩᱭ ᱯᱟᱨᱚᱢᱚᱜ ᱨᱮᱭᱟᱜ ᱟᱸᱥ ᱫᱚᱦᱚᱭᱮᱫ ᱠᱟᱱᱟ ᱟᱨ ᱞᱮ ᱱᱮᱣᱛᱟᱭᱮᱫ ᱯᱮ ᱠᱟᱱᱟ, ᱡᱮᱢᱚᱱ ᱟᱹᱰᱤ ᱡᱟᱠ ᱡᱚᱢᱚᱠ ᱟᱯᱮ ᱠᱚᱣᱟᱜ ᱜᱚᱲᱚ ᱜᱚᱯᱚᱲᱚ ᱛᱟᱞᱟᱛᱮ ᱯᱟᱨᱚᱢᱚᱜ, ᱤᱱᱟᱹ ᱟᱸᱥ ᱞᱮ ᱫᱚᱦᱚᱭᱮᱫ ᱠᱟᱱᱟ᱾ ᱡᱚᱦᱟᱨ ᱜᱮ, ᱤᱧ ᱠᱟᱞᱤᱫᱟᱥ ᱴᱩᱰᱩ, ᱥᱟᱱᱟᱢ ᱥᱟᱶᱛᱟᱞ ᱯᱟᱹᱴᱷᱩᱣᱟᱹ ᱥᱟᱶᱛᱟ ᱢᱤᱱᱴᱩᱜᱚᱲ, ᱠᱷᱚᱠᱨᱟ ᱰᱤᱥᱴᱨᱤᱠᱴ ᱨᱮᱱ ᱡᱮᱱᱟᱨᱮᱞ ᱥᱮᱠᱨᱮᱴᱟᱨᱤ᱾ ᱛᱮᱦᱮᱧᱟᱜ ᱯᱨᱮᱥ ᱢᱤᱴ ᱨᱮᱭᱟᱜ ᱢᱚᱛᱞᱚᱵ ᱫᱚ ᱥᱮ ᱩᱫᱽᱫᱮᱥᱥᱚ ᱫᱚ ᱱᱚᱣᱟ ᱜᱮ, ᱚᱠᱟᱴᱟᱜ ᱫᱚ ᱨᱤᱢᱟᱱ ᱜᱨᱩᱯ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱥᱩᱣᱟᱜ ᱯᱨᱮᱥ ᱢᱤᱴ ᱞᱮᱠᱟᱛᱮ ᱚᱠᱟᱴᱟᱜ ᱫᱚ ᱟᱸᱡᱚᱢ ᱧᱟᱢᱚᱜ ᱠᱟᱱᱟ ᱡᱮ ᱩᱫᱟᱞᱜᱩᱲᱤ ᱰᱤᱥᱴᱨᱤᱠᱴ ᱨᱮ ᱠᱟᱢᱨᱩ ᱫᱤᱥᱚᱢ ᱢᱚᱦᱳᱛᱥᱚᱵ ᱠᱚ ᱩᱫᱽᱡᱟᱯᱚᱱ ᱠᱟᱫᱟ ᱟᱨ ᱚᱱᱟ ᱛᱟᱹᱨᱤᱠᱷ ᱫᱚ 25, 26, 27 ᱠᱚ ᱫᱚᱦᱚ ᱠᱟᱫᱟ᱾ ᱚᱱᱟ ᱞᱮᱠᱟᱛᱮ ᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱠᱷᱚᱠᱨᱟ ᱰᱤᱥᱴᱨᱤᱠᱴ ᱥᱮᱫ ᱠᱷᱚᱱ ᱱᱚᱣᱟ ᱫᱷᱤᱠᱠᱟᱨ ᱞᱮ ᱵᱩᱡᱷᱟᱹᱣᱮᱫ ᱠᱟᱱᱟ᱾ ᱠᱟᱨᱚᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱠᱚᱣᱟᱜ ᱡᱚᱱᱚᱢ ᱢᱟᱦᱟ, ᱚᱠᱟ ᱫᱚ ᱜᱚᱥᱟᱭᱜᱟᱸᱣ ᱰᱤᱥᱴᱨᱤᱠᱴ ᱞᱟᱛᱟᱨ ᱨᱮ 24, 25, 26 ᱚᱠᱟᱴᱟᱜ ᱫᱚ ᱡᱚᱱᱚᱢ ᱢᱟᱦᱟ ᱢᱟᱱᱟᱣᱼᱟ, ᱚᱱᱟ ᱫᱚᱦᱚ ᱟᱠᱟᱱᱟ᱾ ᱛᱚ ᱱᱚᱣᱟ ᱵᱟᱲᱟᱭ ᱠᱟᱛᱮ ᱜᱮ ᱱᱚᱣᱟ ᱠᱚ ᱚᱠᱟᱴᱟᱜ ᱫᱚ 24, 25, 26, 27 ᱜᱮ ᱩᱫᱟᱞᱜᱩᱲᱤ ᱰᱤᱥᱴᱨᱤᱠᱴ ᱨᱮ ᱠᱟᱢᱨᱩ ᱫᱤᱥᱚᱢ ᱢᱚᱦᱳᱛᱥᱚᱵ ᱠᱚ ᱫᱚᱦᱚ ᱠᱟᱜᱼᱟ᱾ ᱱᱚᱣᱟ ᱫᱚ ᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱠᱷᱚᱠᱨᱟ ᱰᱤᱥᱴᱨᱤᱠᱴ ᱥᱮᱫ ᱠᱷᱚᱱ ᱟᱹᱰᱤ ᱫᱷᱤᱠᱠᱟᱨ ᱞᱮ ᱢᱮᱛᱟᱣᱟᱜ ᱠᱟᱱᱟ᱾ ᱠᱟᱨᱚᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱣᱟᱜ ᱡᱚᱱᱚᱢ ᱫᱤᱵᱚᱥ, ᱡᱚᱱᱚᱢ ᱢᱟᱦᱟ ᱞᱮᱠᱟᱱ ᱫᱤᱱ ᱨᱮ ᱱᱩᱠᱩ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱤᱢᱟᱱ ᱜᱚᱰ ᱫᱚ ᱚᱠᱟ ᱞᱮᱠᱟᱛᱮ ᱱᱚᱣᱟ ᱫᱚᱠᱚ ᱢᱟᱱᱟᱣᱮᱫ ᱠᱟᱱᱟ? ᱛᱚ ᱟᱞᱮ ᱱᱚᱣᱟ ᱞᱮ ᱫᱷᱤᱠᱠᱟᱨ ᱞᱮ ᱢᱟᱱᱟᱣᱮᱫ ᱠᱟᱱᱟ᱾ ᱠᱟᱨᱚᱱ ᱟᱵᱚ ᱡᱩᱫᱤ ᱥᱟᱹᱨᱤᱜᱮ ᱡᱟᱹᱛ ᱫᱩᱞᱟᱹᱲᱤᱭᱟᱹ, ᱥᱚᱢᱟᱡᱽ ᱥᱩᱥᱟᱹᱨᱤᱭᱟᱹ ᱞᱮᱠᱟᱛᱮ ᱵᱚᱱ ᱩᱰᱩᱠ ᱠᱟᱱ ᱠᱷᱟᱡ, ᱚᱠᱟᱴᱟᱜ ᱫᱚ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱣᱟᱜ ᱡᱚᱱᱚᱢ ᱫᱤᱵᱚᱥ ᱫᱚ ᱮᱠᱫᱚᱢ ᱦᱤᱞᱢᱤᱞ ᱥᱟᱞᱟᱜ ᱛᱮ ᱡᱚᱛᱚ ᱦᱚᱲ ᱜᱮ ᱢᱤᱞᱟᱹᱣ ᱠᱟᱛᱮ ᱜᱮ ᱱᱚᱣᱟ ᱠᱚᱫᱚ ᱢᱟᱱᱟᱣ ᱨᱮᱭᱟᱜ ᱫᱚᱨᱠᱟᱨ ᱢᱮᱱᱟᱜᱼᱟ᱾ ᱚᱱᱟ ᱤᱭᱟᱹᱛᱮ ᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱠᱚᱠᱨᱟ ᱰᱤᱥᱴᱨᱤᱠᱴ, ᱠᱚᱠᱨᱟ ᱡᱤᱞᱟᱹ ᱥᱮᱫ ᱠᱷᱚᱱ ᱱᱮᱦᱚᱨ ᱱᱚᱣᱟ ᱞᱮ ᱫᱚᱦᱚᱭᱮᱫ ᱠᱟᱱᱟ ᱡᱮ ᱚᱠᱟᱴᱟᱜ ᱫᱚ ᱠᱟᱢᱨᱩ ᱫᱤᱥᱚᱢ ᱢᱚᱦᱳᱛᱥᱚᱵ ᱢᱟᱱᱟᱣ ᱨᱮᱭᱟᱜ ᱠᱚ ᱜᱚᱴᱟᱣ ᱟᱠᱟᱫ, ᱚᱱᱟ ᱫᱚ ᱡᱮᱢᱚᱱ ᱚᱠᱟᱴᱟᱜ ᱫᱚ ᱫᱤᱱ ᱛᱟᱹᱨᱤᱠᱷ ᱢᱮᱱᱟᱜ, ᱚᱱᱟ ᱫᱚ ᱡᱟᱦᱟᱸ ᱞᱮᱠᱟ ᱛᱮᱜᱮ ᱠᱚ ᱟᱹᱨᱩ ᱯᱷᱮᱨᱟᱣ ᱢᱟ᱾ ᱱᱚᱣᱟ ᱜᱮ ᱥᱟᱱᱟᱢ ᱥᱟᱶᱛᱟᱞ ᱯᱟᱹᱴᱷᱩᱣᱟᱹ ᱥᱟᱶᱛᱟ ᱥᱮᱫ ᱠᱷᱚᱱ ᱱᱮᱦᱚᱨ ᱛᱟᱦᱮᱱ ᱠᱟᱱᱟ ᱡᱮ ᱚᱠᱟᱴᱟᱜ ᱫᱚ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱡᱟᱱᱟᱢ ᱢᱟᱦᱟ, ᱡᱟᱱᱟᱢ ᱫᱤᱵᱚᱥ ᱢᱮᱱᱟᱜ, ᱚᱱᱟ ᱨᱮᱜᱮ ᱡᱚᱛᱚ ᱦᱚᱲ ᱜᱮ ᱢᱤᱞᱟᱹᱣ ᱠᱟᱛᱮ ᱵᱚᱱ ᱢᱟᱱᱟᱣ ᱢᱟ᱾ ᱱᱚᱣᱟ ᱜᱮ ᱟᱞᱮᱭᱟᱜ ᱱᱮᱦᱚᱨ ᱛᱟᱦᱮᱱ ᱠᱟᱱᱟ᱾ ᱢᱟ ᱡᱚᱛᱚ ᱠᱚᱜᱮ ᱡᱚᱦᱟᱨ᱾ Assam Focus.